ᱡᱚᱦᱟᱨ ᱜᱮ, ᱤᱧ ᱵᱟᱵᱩᱞ ᱴᱩᱰᱩ᱾ ᱞᱟᱦᱟᱛᱮ ᱞᱮᱠᱟ ᱜᱮ ᱟᱨᱦᱚᱸ ᱠᱟᱛᱷᱟᱧ ᱟᱹᱜᱩ ᱟᱠᱟᱫ ᱛᱟᱵᱚᱱᱟ ᱥᱟᱱᱛᱟᱲ ᱥᱚᱢᱟᱡᱽ ᱨᱮᱱᱟᱜ᱾ ᱡᱮ ᱱᱤᱭᱟᱹ ᱠᱟᱛᱷᱟ ᱥᱮ ᱠᱤᱥᱟᱹ ᱦᱩᱭᱩᱜ ᱠᱟᱱ, ᱥᱟᱱᱛᱟᱲ ᱥᱚᱢᱟᱡᱽ ᱨᱮᱱᱟᱜ ᱦᱩᱭᱩᱜ ᱠᱟᱱᱟ᱾ ᱦᱟᱨᱮᱠ ᱟᱛᱳ ᱨᱮ ᱥᱮ ᱦᱟᱨᱮᱠ, ᱵᱚᱞᱮ, ᱟᱛᱳ ᱨᱮ, ᱟᱵᱚ ᱥᱟᱱᱛᱟᱲ ᱥᱚᱢᱟᱡᱽ ᱟᱛᱳ ᱨᱮ ᱦᱩᱭᱩᱜ ᱠᱟᱱᱟ, ᱞᱮᱠᱤᱱ ᱟᱵᱚ ᱵᱩᱡᱷᱟᱹᱣ ᱵᱚᱱ ᱧᱟᱢ ᱮᱫᱟ ᱪᱮᱫ ᱞᱮᱠᱟᱛᱮ ᱦᱩᱭᱩᱜ ᱠᱟᱱᱟ᱾ ᱚᱱᱟ ᱵᱤᱥᱮᱥ ᱛᱮᱧ ᱜᱟᱞᱢᱟᱨᱟᱣᱟ᱾ ᱪᱮᱫ ᱠᱟᱱᱟ ᱱᱤᱛᱚᱜ ᱚᱱᱟ ᱠᱤᱥᱟᱹ ᱫᱚ ᱠᱟᱱᱟ, ᱢᱤᱫᱴᱮᱱ ᱦᱚᱲ ᱠᱩᱲᱤ, ᱢᱤᱫᱴᱮᱱ ᱫᱤᱠᱩ ᱠᱩᱲᱤ᱾ ᱚᱱᱟ ᱵᱟᱨᱮᱛᱮ ᱢᱤᱫᱴᱮᱱ ᱠᱤᱥᱟᱹᱧ ᱛᱟᱵᱚᱱᱟ᱾ ᱡᱮ ᱠᱤᱥᱟᱹ ᱠᱚ ᱞᱟᱦᱟᱨᱮ ᱵᱚᱭᱦᱟ, ᱢᱤᱫᱴᱮᱱ ᱠᱟᱹᱢᱤ ᱛᱟᱵᱚᱱ ᱯᱮ᱾ ᱟᱯᱮ ᱴᱷᱮᱱ ᱱᱮᱦᱚᱨᱚᱜ ᱠᱟᱱᱟ, ᱵᱚᱞᱮ, ᱥᱟᱵᱥᱠᱨᱟᱭᱤᱵ, ᱞᱟᱭᱤᱠ ᱟᱞᱚᱯᱮ ᱦᱤᱲᱤᱧᱟ᱾ ᱪᱮᱫᱟᱜ ᱱᱤᱭᱟᱹ ᱥᱟᱵᱥᱠᱨᱟᱭᱤᱵ, ᱞᱟᱭᱤᱠ ᱛᱮ ᱤᱧ ᱟᱨ ᱛᱮ ᱨᱟᱹᱥᱠᱟᱹᱧ ᱟᱹᱭᱠᱟᱹᱣ ᱫᱟᱲᱮᱭᱟᱜ ᱠᱟᱱᱟ, ᱥᱮ ᱟᱨ ᱠᱚ ᱵᱷᱤᱰᱤᱭᱳᱧ ᱵᱮᱱᱟᱣ ᱫᱟᱲᱮᱭᱟᱜᱼᱟ ᱱᱟᱣᱟ ᱱᱟᱣᱟ᱾ ᱟᱜᱟᱨ ᱟᱯᱮ ᱵᱟᱯᱮ ᱞᱟᱭᱤᱠ ᱠᱷᱟᱡ, ᱵᱟᱯᱮ ᱥᱟᱵᱥᱠᱨᱟᱭᱤᱵ ᱠᱷᱟᱡ ᱫᱚ ᱪᱮᱠᱟ ᱱᱟᱣᱟ ᱱᱟᱣᱟ ᱵᱷᱤᱰᱤᱭᱳ ᱫᱚᱧ ᱵᱮᱱᱟᱣᱟ? ᱚᱱᱟᱛᱮᱧ ᱵᱚᱭᱦᱟᱧ ᱢᱮᱱᱟ, ᱥᱟᱵᱥᱠᱨᱟᱭᱤᱵ ᱯᱮ, ᱞᱟᱭᱤᱠ ᱯᱮ᱾ ᱢᱟ ᱛᱚᱵᱮ ᱠᱟᱛᱷᱟ ᱟᱜᱮᱧ ᱵᱟᱲᱦᱟᱣ ᱛᱟᱵᱚᱱᱟ, ᱵᱷᱤᱰᱤᱭᱳᱧ ᱥᱩᱨᱩᱭᱮᱫ ᱛᱟᱵᱚᱱᱟ᱾ ᱪᱚ ᱱᱤᱭᱟᱹ ᱠᱤᱥᱟᱹ ᱠᱟᱱ ᱛᱟᱵᱚᱱ ᱥᱟᱱᱛᱟᱲ ᱥᱚᱢᱟᱡᱽ ᱨᱮᱱᱟᱜ, ᱢᱤᱫᱴᱮᱱ ᱦᱚᱲ ᱠᱩᱲᱤ, ᱢᱤᱫᱴᱮᱱ ᱫᱤᱠᱩ ᱠᱩᱲᱤ᱾ ᱢᱤᱫᱴᱮᱱ ᱥᱚᱢᱟᱡᱽ ᱨᱮᱢᱟ, ᱟᱵᱚ ᱥᱟᱱᱛᱟᱲ ᱥᱚᱢᱟᱡᱽ ᱨᱮᱢᱟ ᱟᱛᱳ ᱟᱛᱳ ᱨᱮ ᱚᱠᱟ ᱫᱤᱠᱩ ᱠᱚ ᱠᱩᱲᱤ ᱠᱚ ᱛᱟᱦᱮᱱ ᱠᱟᱱ ᱜᱮᱭᱟ, ᱥᱮ ᱵᱟᱝ? ᱥᱮ ᱟᱛᱳ ᱨᱮᱠᱚ ᱛᱟᱦᱮᱱ ᱠᱟᱱᱟ, ᱚᱲᱟᱜ ᱠᱚ ᱚᱲᱟᱜ ᱠᱟᱜ ᱠᱟᱱᱟ᱾ ᱟᱫᱚ ᱩᱱᱤ ᱦᱚᱲ ᱠᱩᱲᱤ ᱟᱨ ᱫᱤᱠᱩ ᱠᱩᱲᱤ ᱫᱚ ᱥᱚᱸᱜᱮ ᱛᱮᱠᱤᱱ ᱠᱟᱹᱴᱤᱡ ᱠᱷᱚᱡ ᱠᱤᱱ ᱯᱟᱲᱦᱟᱜᱼᱟ, ᱥᱮ ᱠᱟᱹᱴᱤᱡ ᱠᱷᱚᱡ ᱠᱤᱱ ᱠᱷᱮᱞᱳᱰ ᱠᱷᱮᱞᱳᱰ ᱛᱮ ᱟᱨ ᱯᱟᱲᱦᱟᱣ ᱯᱟᱲᱦᱟᱣ ᱛᱮ ᱟᱨ ᱯᱟᱲᱦᱟᱣ ᱯᱟᱲᱦᱟᱣ ᱛᱮ ᱢᱤᱫ ᱵᱮᱧᱪ ᱨᱮ ᱠᱤᱱ ᱫᱩᱲᱩᱵ ᱠᱚᱜᱼᱟ, ᱠᱤᱱ ᱯᱟᱲᱦᱟᱜᱼᱟ᱾ ᱩᱱᱠᱤᱱ ᱫᱚ ᱯᱟᱲᱦᱟᱣ ᱯᱟᱲᱦᱟᱣ ᱛᱮ ᱦᱟᱨᱟ ᱡᱩᱣᱟᱹᱱ ᱱᱟᱹᱠᱤᱱ᱾ ᱟᱫᱚ ᱩᱱᱠᱤᱱ ᱫᱚ ᱠᱤᱱ ᱪᱟᱞᱟᱜ ᱠᱤᱱ ᱮᱦᱚᱵ ᱮᱱᱟ ᱠᱚᱞᱮᱡᱽ ᱛᱮ᱾ ᱠᱤᱱ ᱯᱟᱲᱦᱟᱜ ᱠᱟᱱᱟ ᱠᱚᱞᱮᱡᱽ ᱨᱮ᱾ ᱛᱚᱵᱮ ᱢᱤᱫ ᱫᱤᱱ ᱫᱚ ᱪᱮᱫ ᱪᱤᱠᱟᱹᱭᱮᱱᱟ, ᱴᱮᱢᱯᱩ ᱵᱚᱥ ᱠᱤᱱ ᱯᱟᱹᱥᱩᱲ ᱮᱱᱟ᱾ ᱛᱚ ᱪᱮᱫ ᱠᱤᱱ ᱪᱤᱠᱟᱹ, ᱛᱟᱲᱟᱢ ᱛᱮᱠᱤᱱ ᱦᱤᱡᱩᱜ ᱠᱟᱱᱟ᱾ ᱦᱤᱡᱩᱜ, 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 ᱦᱤᱡᱩᱜ᱾ ᱛᱚᱵᱮ ᱢᱤᱫᱴᱮᱱ ᱫᱤᱠᱩ ᱠᱚᱲᱟ ᱫᱚ ᱟᱭᱢᱟ ᱫᱤᱱ ᱠᱷᱚᱡ ᱜᱮ ᱢᱤᱫᱴᱮᱱ ᱫᱤᱠᱩ ᱠᱩᱲᱤ ᱜᱮ ᱢᱮᱫ ᱫᱚ ᱛᱟᱦᱮᱸ ᱠᱟᱱ ᱛᱟᱭᱟ ᱥᱮ ᱱᱚᱡᱚᱨ ᱛᱟᱦᱮᱸ ᱠᱟᱱ ᱛᱟᱭᱟ᱾ ᱛᱚᱵᱮ ᱩᱱᱤ ᱠᱚᱲᱟ, ᱫᱤᱠᱩ ᱠᱚᱲᱟ ᱢᱚᱠᱟᱭ ᱧᱟᱢ ᱠᱮᱫᱟ ᱩᱱᱤ ᱫᱤᱠᱩ ᱠᱩᱲᱤ ᱴᱷᱮᱱ ᱜᱟᱞᱢᱟᱨᱟᱣ ᱞᱟᱹᱜᱤᱫ᱾ ᱛᱚᱵᱮ ᱩᱱᱤ ᱫᱤᱠᱩ ᱠᱚᱲᱟᱭ ᱪᱟᱞᱟᱣ ᱮᱱᱟ, ᱚᱱᱟ ᱢᱚᱠᱟ ᱨᱮᱱᱟᱜ ᱯᱷᱟᱭᱫᱟᱭ ᱩᱴᱷᱟᱹᱣ ᱠᱮᱫᱟ, ᱵᱚᱞᱮ ᱠᱩᱞᱤ ᱠᱟᱭ ᱞᱟᱹᱜᱤᱫ᱾ ᱛᱚ ᱩᱱᱤ ᱠᱚᱲᱟᱭ ᱠᱩᱞᱤ ᱠᱮᱫᱮᱭᱟ᱾ ᱛᱚᱭ ᱠᱩᱞᱤᱭᱮᱫᱟ ᱜᱮ, "ᱟᱢ ᱥᱚᱸᱜᱮ ᱨᱚᱲ ᱞᱟᱸᱫᱟᱧ ᱢᱮᱱᱮᱫ ᱠᱟᱱ, ᱨᱚᱲᱟᱢ ᱥᱮ ᱵᱟᱢ ᱨᱚᱲᱟ?" ᱟᱫᱚ ᱩᱱᱤ ᱫᱤᱠᱩ ᱠᱩᱲᱤ ᱫᱚ ᱢᱮᱱ ᱠᱮᱫᱟ, ᱪᱮᱫ ᱜᱮ ᱵᱟᱭ ᱢᱮᱱ ᱞᱮᱫᱟ, ᱪᱩᱯᱪᱟᱯᱮ ᱛᱟᱵ ᱪᱟᱞᱟᱣ ᱮᱱᱟ᱾ ᱚᱱᱠᱟ ᱦᱩᱭᱱᱟ, ᱵᱟᱨ ᱯᱮ ᱫᱤᱱ ᱦᱩᱭᱱᱟ᱾ ᱞᱮᱠᱤᱱ ᱢᱤᱫ ᱫᱤᱱ ᱫᱚ ᱠᱚᱲᱟ ᱫᱚ ᱮᱸᱫᱽᱨᱮᱭᱮᱱᱟ᱾ ᱮᱸᱫᱽᱨᱮ ᱪᱮᱫ ᱮᱸᱫᱽᱨᱮᱭᱮᱱᱟ, ᱢᱮᱱᱫᱟ, "ᱤᱧ ᱴᱷᱮᱱ ᱵᱟᱢ ᱨᱚᱲ ᱞᱟᱸᱫᱟᱭᱮᱫᱟ, ᱦᱟᱯᱳᱭ ᱟᱢ ᱫᱚ ᱦᱟᱸᱜ ᱡᱟᱶᱟᱭ ᱞᱮᱱ ᱠᱷᱟᱡ ᱮᱢ, ᱟᱢᱟᱜ ᱦᱟᱜᱽᱱᱤ ᱢᱩᱛᱱᱤ, ᱫᱤᱠᱩ ᱫᱚᱠᱚ ᱢᱮᱱᱟ, ᱦᱟᱜᱽᱱᱤ ᱢᱩᱛᱱᱤ ᱵᱚᱱᱫᱚ ᱩᱛᱟᱹᱨᱚᱜ ᱛᱟᱢᱟ᱾" ᱚᱱᱠᱟ ᱠᱚᱲᱟᱭ ᱢᱮᱱ ᱠᱮᱫᱟ᱾ ᱟᱫᱚ ᱠᱩᱲᱤ ᱢᱮᱱ ᱠᱮᱫᱟ ᱪᱮᱫ, ᱫᱤᱠᱩ ᱠᱩᱲᱤ, "ᱢᱚᱪᱟ ᱥᱟᱢᱵᱲᱟᱣ ᱠᱟᱛᱮ ᱨᱚᱲ ᱢᱮ᱾" ᱛᱚᱵᱮ ᱚᱱᱟ ᱵᱤᱪ ᱨᱮ ᱟᱵᱚ ᱦᱚᱲ ᱠᱩᱲᱤ ᱡᱚ ᱛᱟᱦᱮᱸ ᱠᱟᱱᱟᱭ, ᱩᱱᱤ ᱫᱚᱭ ᱞᱟᱸᱫᱟ ᱠᱮᱫᱟ ᱢᱩᱞᱩᱡ ᱢᱟᱪᱷᱟ᱾ ᱢᱟ ᱧᱮᱞ ᱢᱮ, ᱩᱱᱤ ᱫᱤᱠᱩ ᱠᱩᱲᱤ ᱦᱚᱸ ᱵᱟᱭ ᱜᱚᱲᱚ ᱟᱫᱮᱭᱟ, ᱩᱱᱤ ᱫᱤᱠᱩ ᱠᱩᱲᱤ ᱦᱚᱸᱭ ᱠᱟᱛᱷᱟ ᱟᱸᱡᱚᱢ ᱛᱮ ᱵᱟᱝ ᱫᱚ ᱞᱟᱸᱫᱟ ᱠᱮᱫ ᱵᱟᱝ ᱫᱚ ᱪᱮᱫ, ᱞᱮᱠᱤᱱ ᱩᱱᱤ ᱥᱚᱸᱜᱮ ᱠᱩᱲᱤ ᱠᱟᱱ ᱛᱟᱢᱟᱭ, ᱢᱤᱫ ᱵᱮᱧᱪ ᱨᱮᱢ ᱯᱟᱲᱦᱟᱜ ᱠᱟᱱᱟ, ᱟᱢ ᱩᱱᱤ ᱮᱜᱮᱨ ᱜᱚᱲᱚ ᱦᱳᱱᱟ ᱪᱟᱦᱤᱭᱮ, ᱟᱢ ᱞᱟᱸᱫᱟ ᱪᱮᱫᱟᱜ ᱦᱳᱱᱟ ᱪᱟᱦᱤᱭᱮ? ᱛᱚᱵᱮ ᱩᱱᱤ ᱫᱤᱠᱩ ᱠᱚᱲᱟ ᱫᱚᱭ ᱧᱮᱞ ᱠᱮᱫᱮᱭᱟ, ᱦᱟᱹᱱᱤ ᱦᱚᱲ ᱠᱩᱲᱤᱭ ᱞᱟᱸᱫᱟ ᱠᱮᱫᱟ᱾ ᱛᱚ ᱫᱚᱥᱟᱨ ᱦᱤᱞᱳᱜ ᱩᱱᱤ, ᱫᱚᱥᱟᱨ ᱦᱤᱞᱳᱜ ᱢᱮᱱ ᱠᱮᱫᱟᱭ, ᱠᱚᱲᱟᱭ ᱢᱮᱱ ᱠᱮᱫᱟ, "ᱡᱟᱹᱱᱤᱡ ᱤᱧ ᱫᱚ ᱦᱚᱲ ᱠᱚᱲᱟ ᱫᱚ ᱥᱟᱱᱛᱷᱟᱞ ᱫᱚᱠᱚ ᱨᱚᱲ ᱜᱮᱭᱟ ᱡᱟᱹᱱᱤᱡ᱾" ᱚᱱᱟ ᱛᱮᱜᱮ ᱫᱚᱥᱟᱨ ᱫᱤᱱ ᱫᱚ ᱩᱱᱤ ᱫᱤᱠᱩ ᱠᱚᱲᱟ ᱦᱚᱲ ᱠᱩᱲᱤᱭ ᱠᱩᱞᱤ ᱠᱮᱫᱮᱭᱟ᱾ ᱛᱚᱵᱮ ᱢᱚᱡᱽ ᱠᱤᱱ ᱨᱚᱲ ᱞᱟᱸᱫᱟ ᱠᱤᱱ ᱮᱦᱚᱵ ᱮᱱᱟ᱾ ᱦᱮᱸ, ᱮᱱᱠᱟ ᱥᱟᱱᱛᱷᱟᱞ ᱥᱚᱢᱟᱡᱽ ᱨᱮ ᱦᱩᱭᱩᱜ ᱠᱟᱱᱟ᱾ ᱤᱧ ᱫᱩᱧ ᱢᱮᱱᱫᱟ, ᱩᱱᱠᱩ ᱠᱩᱲᱤ ᱫᱩᱧ ᱢᱮᱛᱟᱣ ᱠᱚᱣᱟ, ᱪᱮᱫ ᱩᱱᱤ ᱫᱤᱠᱩ ᱠᱩᱲᱤ ᱞᱮᱠᱟ ᱵᱮᱱᱟᱜ ᱢᱮ᱾ ᱫᱤᱠᱩ ᱠᱩᱲᱤ ᱞᱮᱠᱟ ᱪᱮᱫ ᱞᱮᱠᱟ ᱩᱱᱤ ᱢᱮᱛᱟᱣ ᱫᱮ, ᱟᱢ ᱢᱚᱪᱟ ᱥᱟᱢᱵᱲᱟᱣ ᱠᱟᱛᱮ ᱨᱚᱲ ᱢᱮ᱾ ᱟᱨ ᱦᱚᱲ ᱠᱩᱲᱤ ᱫᱚ ᱪᱮᱫᱟᱜ ᱮ ᱞᱟᱸᱫᱟ ᱠᱮᱫᱟ? ᱪᱮᱫ ᱩᱱᱤᱭᱟᱜ ᱛᱩᱸᱫᱷᱤ ᱜᱮᱭᱟᱭ, ᱵᱩᱠᱤ ᱜᱮᱭᱟᱭ? ᱱᱤᱭᱟᱹ ᱚᱠᱚᱭᱟᱜ ᱜᱟᱹᱞᱛᱤ ᱠᱟᱱᱟ? ᱜᱟᱹᱞᱛᱤ ᱫᱚ ᱢᱮᱱᱟᱜᱼᱟ, ᱠᱩᱲᱤᱭᱟᱜ ᱦᱚᱸ ᱢᱮᱱᱟᱜᱼᱟ, ᱟᱵᱚ ᱥᱟᱱᱛᱟᱲ ᱥᱚᱢᱟᱡᱽ ᱨᱮᱱ ᱠᱩᱲᱤᱭᱟᱜ ᱦᱚᱸ ᱢᱮᱱᱟᱜᱼᱟ, ᱢᱤᱫᱴᱮᱡ ᱮᱸᱜᱟᱛ ᱥᱟᱛ ᱥᱟᱛ ᱮᱸᱜᱟᱛ ᱟᱯᱟᱛᱟᱜ ᱦᱚᱸ ᱢᱮᱱᱟᱜᱼᱟ᱾ ᱪᱮᱫᱟᱜ? ᱯᱟᱲᱦᱟᱜ ᱢᱟᱠᱚ ᱠᱳᱞᱮᱫ ᱠᱚᱜᱮ, ᱯᱟᱲᱦᱟᱜ ᱢᱟᱠᱚ ᱠᱳᱞᱮᱫ ᱠᱚᱜᱮ, ᱯᱷᱤᱨ ᱵᱷᱤ ᱥᱟᱦᱤ ᱛᱟᱨᱟ ᱩᱱᱠᱩ ᱫᱮᱠᱷᱵᱷᱟᱞ, ᱩᱱᱠᱩ ᱪᱮᱫ ᱠᱚ ᱪᱮᱠᱟᱭᱮᱫᱟ ᱵᱟᱠᱚ ᱪᱮᱠᱟᱭᱮᱫᱟ, ᱪᱮᱫ ᱠᱚ ᱜᱩᱱᱟᱹᱱᱚᱜ ᱠᱟᱱᱟ, ᱚᱱᱟ ᱥᱮᱭᱟᱜ ᱫᱮᱠᱷᱵᱷᱟᱞ ᱨᱮ ᱵᱟᱹᱱᱩᱜ ᱛᱟᱠᱚᱣᱟ ᱮᱸᱜᱟᱛ ᱟᱯᱟᱛᱟᱜ᱾ ᱠᱷᱟᱹᱞᱤ ᱠᱳᱞ ᱜᱤᱰᱤ ᱠᱟᱠᱚ ᱠᱟᱱᱟ ᱠᱚ ᱯᱟᱲᱦᱟᱜ ᱠᱚ, ᱞᱮᱠᱤᱱ ᱩᱱᱤ ᱠᱩᱲᱤ ᱪᱮᱫ ᱮ ᱪᱮᱠᱟᱭᱮᱫᱟ ᱵᱟᱭ ᱪᱮᱠᱟᱭᱮᱫᱟ, ᱩᱱᱟᱹᱜ ᱫᱷᱮᱭᱟᱱ ᱨᱮ ᱵᱟᱹᱱᱩᱜᱼᱟ᱾ ᱦᱚᱞᱟ ᱢᱟᱫᱷᱮᱨ ᱵᱷᱟᱭᱨᱟᱞᱚᱜ ᱠᱟᱱ ᱤᱭᱩᱴᱩᱵᱽ ᱠᱚᱨᱮ ᱢᱟᱞᱛᱤ ᱢᱟᱨᱟᱱᱰᱤ ᱥᱮ ᱪᱤᱞᱤ ᱠᱟᱱᱟᱭ, ᱩᱱᱤ ᱧᱮᱞ ᱢᱮ, ᱯᱟᱲᱦᱟᱣ ᱞᱤᱠᱷᱟᱹ ᱠᱩᱲᱤ ᱪᱮᱫᱟᱜ ᱩᱱᱟᱹᱜ ᱵᱮᱠᱩᱯᱮ ᱵᱮᱱᱟᱣ ᱠᱟᱱᱟ? ᱥᱮ ᱯᱟᱲᱦᱟᱣ ᱞᱤᱠᱷᱟᱹ ᱠᱟᱛᱮ ᱟᱡ ᱵᱟᱵᱟ ᱟᱡ ᱜᱚᱜᱚᱣᱟᱜ ᱤᱡᱽᱡᱚᱛ ᱮ ᱩᱲᱟᱹᱣ ᱠᱮᱫᱟ, ᱱᱤᱞᱟᱹᱢ ᱠᱮᱫᱟ᱾ ᱪᱮᱫ ᱱᱤᱭᱟᱹ ᱵᱟᱹᱲᱤᱡ ᱠᱟᱛᱷᱟ ᱠᱟᱱᱟ? ᱪᱮ ᱢᱚᱡᱽ ᱠᱟᱛᱷᱟ ᱠᱟᱱᱟ? ᱟᱫᱚᱧ ᱢᱮᱱᱟ ᱤᱧ ᱫᱚ ᱵᱚᱞᱮ ᱦᱚᱲ ᱠᱩᱲᱤ ᱟᱹᱰᱤ ᱵᱩᱠᱤ ᱦᱮᱱᱟᱜ ᱠᱚᱣᱟ, ᱥᱮ ᱟᱵᱚ ᱥᱟᱱᱛᱟᱲ ᱟᱹᱰᱤ ᱵᱚᱠᱟ ᱦᱮᱱᱟᱜ ᱵᱚᱱᱟ᱾ ᱱᱟᱥᱮᱭᱟᱜ ᱵᱟᱵᱚᱱ ᱜᱩᱱᱟᱹᱱ ᱫᱟᱲᱮᱭᱟᱜᱼᱟ, ᱱᱟᱥᱮᱭᱟᱜ ᱵᱚᱱ ᱥᱳᱪᱟᱹᱣ ᱫᱟᱲᱮᱭᱟᱜᱼᱟ, ᱥᱟᱱᱛᱟᱲ ᱥᱚᱢᱟᱡᱽ ᱟᱜᱮ ᱪᱮᱫ ᱞᱮᱠᱟ ᱵᱟᱲᱦᱟᱜᱼᱟ᱾ ᱥᱟᱱᱛᱟᱲ ᱥᱚᱢᱟᱡᱽ ᱪᱮᱫ ᱞᱮᱠᱟᱛᱮ ᱛᱟᱭᱱᱚᱢ ᱠᱟᱱᱟ? ᱤᱧ ᱢᱤᱫ ᱠᱟᱛᱷᱟᱧ ᱢᱮᱱᱟ ᱵᱚᱭᱦᱟ, ᱟᱯᱮ ᱟᱸᱡᱚᱢᱮᱫ ᱠᱟᱱ ᱠᱷᱟᱡ, ᱵᱚᱞᱮ ᱥᱟᱱᱛᱟᱲ ᱥᱚᱢᱟᱡᱽ ᱪᱮᱫ ᱠᱟᱨᱚᱱ ᱛᱮ ᱛᱟᱭᱱᱚᱢ ᱠᱟᱱᱟᱧ ᱞᱟᱹᱭ ᱟᱯᱮ ᱠᱟᱱᱟ᱾ ᱥᱟᱱᱛᱟᱲ ᱥᱚᱢᱟᱡᱽ ᱛᱟᱭᱱᱚᱢ ᱠᱟᱱ ᱠᱷᱟᱡ ᱫᱚ ᱟᱵᱚ ᱥᱟᱱᱛᱟᱲ ᱥᱚᱢᱟᱡᱽ ᱨᱮᱱ ᱠᱩᱲᱤ ᱠᱚ ᱛᱟᱭᱱᱚᱢ ᱦᱚᱪᱚ ᱟᱠᱟᱫ ᱛᱟᱵᱚᱱᱟ᱾ ᱟᱨ ᱚᱠᱚᱭ ᱦᱚᱸ ᱵᱟᱝ᱾ ᱠᱩᱲᱤ ᱠᱚ ᱢᱮᱱ ᱞᱮᱠᱷᱟᱡ ᱥᱟᱱᱛᱟᱲ ᱥᱚᱢᱟᱡᱽ ᱟᱵᱚᱣᱟᱜ ᱩᱱᱟᱹᱜ ᱢᱚᱡᱽ ᱵᱚᱞᱮ ᱛᱚᱣᱟ ᱞᱮᱠᱟᱱ ᱥᱟᱱᱛᱟᱲ ᱥᱚᱢᱟᱡᱽ ᱢᱮᱱᱟᱜ ᱛᱟᱵᱚᱱᱟ᱾ ᱠᱩᱲᱤ ᱠᱚ ᱢᱮᱱ ᱞᱮᱠᱷᱟᱡ ᱵᱚᱞᱮ ᱥᱩᱫᱷᱟᱹᱨᱚᱜ ᱫᱚ ᱥᱩᱫᱷᱟᱹᱨᱚᱜᱼᱟ, ᱤᱧ ᱜᱮᱨᱮᱱᱴᱤ ᱠᱮ ᱥᱟᱛ ᱤᱧ ᱢᱮᱱᱫᱟ᱾ ᱞᱮᱠᱤᱱ ᱱᱤᱭᱟᱹ ᱩᱥᱟᱹᱨᱛᱮ ᱠᱩᱲᱤ ᱠᱚ ᱵᱟᱠᱚ ᱵᱩᱡᱷᱟᱹᱣᱟ ᱥᱮ ᱠᱚᱲᱟ ᱠᱚ ᱵᱟᱠᱚ ᱵᱩᱡᱷᱟᱹᱣᱟ᱾ ᱱᱤᱭᱟᱹ ᱟᱹᱰᱤ ᱞᱟᱹᱴᱩ ᱠᱟᱛᱷᱟ ᱠᱟᱱᱟ, ᱞᱮᱠᱤᱱ ᱟᱹᱰᱤ ᱰᱮ ᱰᱮ ᱠᱟᱛᱷᱟ ᱠᱚ ᱵᱩᱡᱷᱟᱹᱣᱟ, ᱵᱚᱞᱮ ᱪᱮᱫ ᱱᱤᱭᱟᱹ ᱵᱟᱠᱚ ᱟᱥᱚᱜ ᱠᱟᱱᱟ, ᱞᱮᱠᱤᱱ ᱱᱤᱭᱟᱹ ᱥᱟᱹᱦᱤ ᱠᱟᱛᱷᱟ ᱠᱟᱱᱟ᱾ ᱚᱱᱟᱛᱤᱧ ᱢᱮᱱᱟ ᱵᱚᱭᱦᱟ, ᱡᱚ ᱠᱩᱲᱤ ᱦᱮᱸᱫᱟ ᱟᱛᱳ ᱨᱮ ᱦᱮᱸᱫᱟ ᱢᱟᱹᱭ, ᱦᱮᱸᱫᱟ ᱵᱤᱴᱤ, ᱦᱮᱸᱫᱟ ᱫᱤᱫᱤ, ᱱᱟᱥᱮᱭᱟᱜ ᱥᱚᱪ ᱥᱚᱢᱚᱡᱽ ᱠᱟᱛᱮ ᱪᱟᱞᱟᱜ ᱛᱟᱵᱚᱱ ᱯᱮ ᱥᱚᱢᱟᱡᱽ ᱨᱮ᱾ ᱟᱯᱮ ᱜᱮ ᱥᱚᱢᱟᱡᱽ ᱯᱮ ᱵᱟᱹᱲᱤᱡ ᱟᱠᱟᱫᱟ, ᱟᱨ ᱚᱠᱚᱭ ᱦᱚᱲ ᱦᱚᱸᱠᱚ ᱵᱟᱹᱲᱤᱡ ᱟᱠᱟᱫᱟ᱾ ᱟᱨ ᱯᱮ ᱢᱮᱱᱟ ᱠᱚᱲᱟ ᱠᱚ ᱵᱟᱹᱲᱤᱡ ᱟᱠᱟᱫᱟ, ᱠᱚᱲᱟ ᱫᱚ ᱢᱤᱫᱴᱮᱱ ᱥᱮᱛᱟ ᱠᱟᱱᱟ ᱠᱚ, ᱥᱮ ᱥᱮᱛᱟ ᱠᱟᱱᱟᱞᱮ᱾ ᱟᱞᱮ ᱫᱚ ᱡᱚᱢ ᱯᱮ ᱮᱢᱟᱣ ᱞᱮᱠᱷᱟᱡ ᱞᱮ ᱡᱚᱢᱟ, ᱵᱟᱯᱮ ᱮᱢᱟᱣ ᱞᱮᱠᱷᱟᱡ ᱫᱚ ᱱᱤᱝᱠᱟ ᱜᱮᱞᱮ ᱫᱟᱬᱟ ᱵᱟᱲᱟᱭᱟ᱾ ᱱᱟᱥᱮᱭᱟᱜ ᱠᱟᱛᱷᱟ ᱯᱮ ᱵᱩᱡᱷᱟᱹᱣᱮᱫ ᱠᱟᱱ ᱠᱷᱟᱡ ᱫᱚ, ᱟᱨ ᱱᱤᱭᱟᱹ ᱠᱟᱛᱷᱟ ᱵᱟᱹᱲᱤᱡ ᱯᱮ ᱟᱹᱭᱠᱟᱹᱣ ᱠᱮᱫ ᱠᱷᱟᱡ ᱫᱚ ᱞᱟᱭᱤᱠ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱦᱮᱸ ᱢᱟ ᱛᱚᱵᱮ, ᱡᱚᱦᱟᱨ ᱜᱮ᱾